ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱟᱹᱰᱤ ᱟᱹᱰᱤ ᱥᱟᱨᱦᱟᱣ᱾ ᱱᱚᱜᱼᱚ ᱱᱚᱝᱠᱟ ᱵᱚᱱ ᱟᱸᱡᱚᱢᱮᱜᱼᱟ, ᱱᱚᱜᱼᱚᱭ ᱵᱚᱱ ᱧᱮᱞ ᱠᱮᱜᱼᱟ᱾ ᱟᱫᱚ ᱱᱚᱣᱟ ᱵᱚᱱ ᱧᱮᱞ ᱠᱮᱜᱼᱟ, ᱱᱚᱣᱟ ᱵᱚᱱ ᱟᱸᱡᱚᱢ ᱠᱮᱜᱼᱟ, ᱱᱚᱜᱼᱚ ᱱᱚᱝᱠᱟ ᱟᱹᱠᱤᱱᱟᱜ ᱟᱲᱟᱝ, ᱱᱚᱜᱼᱚ ᱱᱚᱝᱠᱟᱱ ᱦᱚᱲ ᱠᱚ, ᱡᱟᱦᱟᱸᱭ ᱟᱡ ᱨᱮᱱ ᱜᱟᱛᱮ ᱠᱚ ᱢᱮᱱᱟᱜ ᱠᱚᱣᱟ, ᱩᱱᱠᱩ ᱫᱚ ᱪᱮᱫ ᱪᱚᱠᱚ ᱩᱭᱦᱟᱹᱨᱮᱫ ᱛᱟᱦᱮᱱ᱾ ᱟᱫᱚ ᱡᱚᱦᱟᱨ ᱜᱮ᱾ ᱟᱫᱚ ᱱᱤᱛᱚᱜ ᱧᱟᱢ ᱦᱩᱭ ᱠᱟᱱᱟ ᱢᱤᱫᱴᱟᱝ ᱜᱚᱢᱠᱮ, ᱱᱩᱠᱤᱱ ᱫᱚ ᱟᱹᱠᱤᱱ ᱛᱮᱜᱮ ᱱᱟᱦᱟᱜ ᱟᱹᱠᱤᱱᱟᱜ ᱯᱚᱨᱤᱪᱚᱭ ᱠᱤᱱ ᱞᱟᱹᱭᱟ᱾ ᱟᱨ ᱱᱩᱠᱤᱱ ᱜᱚᱢᱠᱮ ᱛᱤᱠᱤᱱ ᱫᱚ ᱡᱟᱦᱟᱸᱭ ᱱᱤᱛᱚᱜ ᱵᱚᱱ ᱧᱮᱞ ᱠᱮᱫ ᱠᱤᱱᱟ, ᱢᱟᱱᱚᱛᱟᱱ ᱯᱷᱟᱹᱜᱩᱱ ᱠᱚᱭᱮᱞ ᱥᱤᱢᱚᱞ ᱴᱩᱰᱩ ᱛᱤᱠᱤᱱ, ᱩᱱᱠᱤᱱ ᱤᱫᱤ ᱠᱟᱛᱮ ᱢᱤᱫ ᱵᱟᱨ ᱠᱟᱛᱷᱟ ᱠᱤᱱ ᱞᱟᱹᱭᱟ᱾ ᱱᱩᱠᱤᱱ ᱫᱚ ᱢᱤᱫ ᱛᱮᱠᱤᱱ ᱯᱟᱲᱦᱟᱜ ᱛᱟᱦᱮᱸᱫ, ᱚᱱᱠᱟ ᱞᱤᱧ ᱟᱹᱠᱤᱱᱟᱜ ᱢᱚᱪᱟ ᱠᱷᱚᱱ ᱜᱮᱞᱤᱧ ᱟᱸᱡᱚᱢ ᱠᱮᱜᱼᱟ᱾ ᱩᱱᱠᱤᱱ ᱪᱮᱫ ᱠᱤᱱ ᱞᱟᱹᱭᱟ, ᱟᱹᱠᱤᱱᱟᱜ ᱢᱚᱪᱟ ᱠᱷᱚᱱ ᱜᱮᱵᱚᱱ ᱟᱸᱡᱚᱢᱟ᱾ ᱡᱚᱦᱟᱨ ᱜᱚᱢᱠᱮ᱾ ᱮᱱᱠᱷᱟᱱ ᱦᱮᱸ, ᱡᱚᱦᱟᱨ ᱜᱮ᱾ ᱮᱱᱠᱷᱟᱱ ᱟᱹᱵᱤᱱ ᱡᱟᱦᱟᱸ ᱵᱤᱱ ᱢᱮᱱᱮᱫ ᱛᱟᱦᱮᱱ, ᱥᱤᱢᱚᱞ ᱴᱩᱰᱩ ᱛᱮᱵᱤᱱ ᱫᱚ ᱢᱤᱫ ᱛᱮᱵᱤᱱ ᱯᱟᱲᱦᱟᱣ ᱟᱠᱟᱱᱟ᱾ ᱦᱚᱸ, ᱢᱤᱫ ᱛᱮᱞᱤᱧ ᱯᱟᱲᱦᱟᱣ ᱟᱠᱟᱱᱟ ᱥᱤᱢᱚᱞ ᱴᱩᱰᱩ ᱫᱚ᱾ ᱟᱨ ᱩᱱᱤ ᱫᱚ 1984 ᱠᱷᱚᱱ ᱦᱟᱭ ᱥᱠᱩᱞ ᱨᱮ ᱯᱟᱲᱦᱟᱜ ᱠᱟᱱ ᱛᱟᱦᱮᱸᱜᱼᱟ᱾ ᱩᱱ ᱥᱚᱢᱚᱭ ᱦᱚᱸ ᱱᱚᱝᱠᱟ ᱜᱮ ᱥᱮᱨᱮᱧ ᱫᱚ ᱟᱹᱰᱤ ᱤᱭᱟᱹ ᱜᱮ ᱥᱮᱨᱮᱧ ᱛᱟᱦᱮᱸᱜ ᱟᱭ᱾ ᱟᱨ ᱜᱟᱛᱮ ᱢᱤᱫ ᱛᱮᱜᱮᱞᱮ ᱛᱟᱦᱮᱸ ᱠᱟᱱᱟ᱾ ᱚᱱᱟ ᱯᱚᱨᱮ ᱟᱯᱟᱛ ᱱᱟᱞᱮ, ᱟᱞᱮ ᱦᱚᱸ, ᱟᱹᱞᱤᱧ ᱦᱚᱸ ᱨᱮᱸᱜᱮᱡ ᱡᱟᱞᱟᱛᱮ ᱥᱟᱨᱵᱷᱤᱥ ᱠᱚ ᱥᱚᱨᱠᱟᱨᱤ ᱡᱚᱵ ᱜᱮᱞᱤᱧ ᱥᱟᱵ ᱠᱮᱜᱼᱟ᱾ ᱚᱱᱟ ᱯᱚᱨᱮ ᱟᱹᱞᱤᱧ ᱦᱚᱸᱞᱤᱧ ᱟᱫ ᱟᱠᱟᱫᱮᱭᱟ ᱩᱱᱤ ᱫᱚ᱾ ᱱᱤᱛ ᱯᱚᱨᱡᱚᱱᱛᱚ ᱵᱟᱹᱞᱤᱧ ᱧᱟᱢ ᱟᱠᱟᱫ ᱜᱮᱭᱟ᱾ ᱱᱩᱠᱤᱱ ᱜᱚᱢᱠᱮ ᱥᱟᱞᱟᱜ ᱜᱮ ᱪᱟᱞᱟᱣ ᱠᱟᱛᱮ ᱢᱮᱱᱮᱫᱼᱟᱭ, ᱱᱚᱝᱠᱟ ᱱᱚᱝᱠᱟ ᱪᱚ ᱥᱤᱢᱚᱞ ᱴᱩᱰᱩ ᱵᱚᱱ ᱟᱠᱚ ᱚᱲᱟᱜ ᱵᱚᱱ ᱪᱟᱞᱟᱣ ᱦᱤᱡᱩᱜᱼᱟ᱾ ᱟᱨ ᱱᱩᱠᱤᱱ ᱥᱟᱞᱟᱜ ᱜᱮ ᱟᱹᱞᱤᱧ ᱦᱚᱸᱞᱤᱧ ᱪᱟᱞᱟᱣᱮᱱᱟ, ᱜᱚᱢᱠᱮ ᱛᱟᱹᱠᱤᱱ ᱥᱟᱞᱟᱜ ᱜᱮ᱾ ᱟᱹᱰᱤ ᱫᱤᱱ ᱯᱚᱨᱮ ᱧᱟᱯᱟᱢ ᱦᱩᱭᱱᱟ, ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱥᱮᱨᱮᱧ ᱢᱟ ᱟᱹᱰᱤ ᱤᱭᱟᱹ ᱠᱷᱚᱱᱟᱜ, ᱜᱤᱫᱽᱨᱟᱹ ᱠᱷᱚᱱᱟᱜ ᱜᱮ ᱥᱮᱨᱮᱧ ᱛᱟᱦᱮᱸᱜ ᱟᱭ᱾ ᱥᱠᱩᱞ ᱠᱚᱨᱮ ᱦᱚᱸ ᱢᱤᱫ ᱛᱮ ᱯᱟᱲᱦᱟᱣ ᱥᱚᱢᱚᱭ ᱥᱮᱨᱮᱧ ᱵᱟᱲᱟᱭᱟ ᱥᱠᱩᱞ ᱠᱚᱨᱮ᱾ ᱟᱹᱰᱤ ᱮᱠᱫᱚᱢ ᱡᱤᱣᱤ ᱠᱚ ᱱᱚᱝᱠᱟᱭ ᱨᱟᱲᱮᱡ ᱦᱚᱪᱚᱭ ᱛᱟᱦᱮᱸᱜᱼᱟ ᱡᱮ ᱮᱠᱫᱚᱢ ᱢᱮᱱ ᱜᱮ ᱵᱟᱝ ᱜᱟᱱᱚᱜᱼᱟ᱾ ᱟᱨ ᱱᱤᱛᱚᱜ ᱦᱚᱸ ᱪᱟᱞᱟᱣ ᱠᱟᱛᱮ ᱛᱮᱦᱮᱧ ᱞᱮ ᱪᱟᱞᱟᱣᱮᱱᱟ, ᱥᱟᱹᱨᱤᱜᱮ ᱥᱮᱨᱮᱧ ᱫᱚ ᱚᱱᱠᱟ ᱜᱮᱛᱟᱭ ᱢᱮᱱᱟᱜᱼᱟ᱾ ᱟᱨ ᱧᱟᱯᱟᱢ ᱵᱟᱲᱟ ᱠᱟᱛᱮ ᱟᱞᱮ ᱦᱚᱸᱞᱮ ᱨᱩᱣᱟᱹᱲᱮᱱᱟ᱾ ᱢᱟᱱᱮ ᱟᱲᱟᱝ ᱫᱚ ᱚᱠᱟ ᱞᱮᱠᱟ? ᱯᱟᱹᱦᱤᱞ ᱜᱤᱫᱽᱨᱟᱹ ᱡᱚᱠᱷᱚᱱ ᱡᱟᱦᱟᱸ ᱞᱮᱠᱟ ᱥᱮᱨᱮᱧ ᱛᱟᱦᱮᱸᱫ, ᱱᱤᱛᱚᱜ ᱦᱚᱸ ᱠᱤ ᱚᱱᱟ ᱟᱲᱟᱝ ᱚᱱᱠᱟ ᱫᱷᱟᱨᱟ ᱢᱮᱱᱟᱜᱼᱟ? ᱦᱚᱸ, ᱟᱲᱟᱝ ᱫᱚ ᱮᱠᱫᱚᱢ ᱥᱮᱢ ᱚᱱᱠᱟ ᱜᱮ ᱢᱮᱱᱟᱜᱼᱟ, ᱵᱟᱭ ᱟᱫ ᱟᱠᱟᱱ ᱛᱟᱭᱟ᱾ ᱦᱟᱲᱟᱢᱚᱜ ᱠᱟᱱ ᱨᱮᱦᱚᱸᱭ ᱵᱟᱹᱠᱤ ᱨᱟᱦᱟ ᱠᱚ ᱟᱨ ᱥᱮᱨᱮᱧ ᱠᱚ ᱡᱟᱦᱟᱸ ᱛᱟᱭ ᱢᱮᱱᱟᱜᱼᱟ, ᱚᱱᱠᱟ ᱜᱮ ᱢᱮᱱᱟᱜᱼᱟ ᱟᱲᱟᱝ ᱫᱚ ᱛᱟᱭ᱾ ᱤᱱᱟᱹ ᱯᱚᱨᱮ ᱟᱨ ᱪᱮᱫ ᱠᱚᱵᱤᱱ, ᱩᱱᱤ ᱥᱟᱞᱟᱜ ᱛᱤᱱᱟᱹᱜ ᱜᱟᱛᱮ ᱵᱤᱱ ᱛᱟᱦᱮᱸ ᱠᱟᱱᱟ? ᱢᱟᱱᱮ ᱜᱟᱛᱮ ᱫᱚ ᱟᱹᱰᱤ ᱥᱚᱠᱛᱚ ᱜᱟᱛᱮ, ᱢᱟᱱᱮ ᱟᱠᱚ ᱚᱲᱟᱜ ᱫᱚ ᱢᱟᱲᱟᱝ ᱞᱤᱧ ᱪᱟᱞᱟᱣ ᱵᱟᱲᱟᱜ ᱠᱟᱱ ᱛᱟᱦᱮᱸᱫ ᱜᱮᱭᱟ᱾ ᱩᱱ ᱫᱚ ᱱᱚᱝᱠᱟ ᱜᱟᱛᱮ ᱞᱤᱧ ᱛᱟᱦᱮᱸ ᱠᱟᱱᱟ ᱡᱮ ᱥᱠᱩᱞ ᱠᱷᱚᱱ ᱪᱟᱞᱟᱣ ᱵᱟᱲᱟ ᱠᱟᱛᱮᱫ ᱥᱮᱨᱮᱧ ᱠᱚ ᱟᱸᱡᱚᱢ ᱞᱤᱧ ᱪᱟᱞᱟᱜᱼᱟ, ᱮᱠᱫᱚᱢ ᱢᱚᱱᱮ ᱡᱤᱣᱤ ᱠᱚ ᱨᱟᱲᱮᱡᱚᱜ ᱛᱟᱦᱮᱸᱜᱼᱟ᱾ ᱡᱟᱦᱟᱸ ᱛᱤᱱᱟᱹᱜ ᱫᱩᱠ ᱵᱤᱱ ᱛᱟᱦᱮᱸᱱ ᱨᱮᱦᱚᱸ, ᱟᱡ ᱴᱷᱮᱱ ᱵᱤᱱ ᱪᱟᱞᱟᱣ ᱟᱠᱟᱱ ᱠᱷᱟᱱ ᱚᱱᱟ ᱫᱩᱠ ᱠᱚᱫᱚ ᱡᱚᱛᱚ ᱟᱫ ᱩᱛᱟᱹᱨᱚᱜᱼᱟ᱾ ᱟᱪᱪᱷᱟ, ᱥᱠᱩᱞ ᱨᱮ ᱡᱟᱦᱟᱸ ᱥᱮᱨᱮᱧ ᱛᱟᱦᱮᱸᱱ, ᱚᱱᱟ ᱫᱚ ᱥᱟᱱᱛᱟᱲ ᱥᱮᱨᱮᱧ ᱥᱮ ᱚᱱᱟ ᱦᱤᱱᱫᱤ ᱥᱮᱨᱮᱧ ᱠᱚᱭ ᱥᱮᱨᱮᱧ ᱛᱟᱦᱮᱸᱫ? ᱦᱚᱸ, ᱥᱮᱨᱮᱧ ᱫᱚ ᱥᱟᱱᱛᱟᱲ ᱛᱮᱭ ᱥᱮᱨᱮᱧ ᱛᱟᱦᱮᱸᱜᱼᱟ, ᱦᱤᱱᱫᱤ ᱛᱮᱦᱚᱸᱭ ᱥᱮᱨᱮᱧ ᱵᱟᱲᱟᱭ ᱜᱮᱭᱟ᱾ ᱟᱪᱪᱷᱟ, ᱟᱨ ᱩᱱ ᱠᱷᱚᱱ ᱛᱟᱭᱚᱢ ᱫᱚ ᱟᱯᱟᱱ ᱟᱹᱯᱤᱱ ᱮᱱᱟᱯᱮ, ᱚᱱᱟ ᱢᱮᱴᱨᱤᱠ ᱚᱞ ᱯᱚᱨᱮ ᱫᱚ ᱡᱮ ᱡᱟᱦᱟᱨ᱾ ᱡᱮ ᱡᱟᱦᱟᱨ ᱮᱱᱟᱞᱮ, ᱟᱹᱞᱤᱧ ᱦᱚᱸ ᱱᱚᱛᱮ ᱥᱚᱨᱠᱟᱨᱤ ᱡᱚᱵ ᱞᱤᱧ ᱪᱟᱞᱟᱣ ᱮᱱᱟ, ᱟᱡ ᱦᱚᱸ ᱱᱚᱝᱠᱟ, ᱟᱨ ᱢᱟ ᱦᱤᱨᱤ ᱢᱟ ᱵᱟᱹᱞᱤᱧ ᱫᱟᱲᱮᱭᱟᱫᱮ, 20 ᱵᱚᱪᱷᱚᱨ ᱯᱚᱨᱮ ᱞᱤᱧ ᱪᱟᱞᱟᱜ ᱠᱟᱱᱟ ᱟᱠᱚ ᱚᱲᱟᱜ ᱛᱮᱦᱮᱧ ᱫᱚ᱾ 20 ᱵᱚᱪᱷᱚᱨ ᱯᱚᱨᱮ? ᱦᱚᱸ, 20 ᱵᱚᱪᱷᱚᱨ ᱯᱚᱨᱮ ᱦᱩᱭᱩᱜ ᱠᱟᱱᱟ᱾ ᱟᱪᱪᱷᱟ, ᱩᱱᱫᱤᱱ ᱵᱟᱹᱵᱤᱱ ᱧᱟᱯᱟᱢ ᱠᱟᱱ ᱛᱟᱦᱮᱸᱫ, ᱟᱹᱵᱤᱱ ᱦᱚᱸ ᱛᱟᱞᱟᱨᱮ, ᱟᱹᱵᱤᱱ ᱵᱤᱱ ᱴᱷᱤᱠᱟᱹᱭ ᱛᱟᱦᱮᱸᱫ ᱥᱤᱢᱟᱹᱞ ᱢᱮᱱᱟᱭᱟ ᱥᱮ ᱵᱟᱹᱱᱩᱜ ᱟᱱᱟ, ᱚᱱᱟ ᱫᱚᱵᱤᱱ ᱵᱟᱲᱟᱭ ᱛᱟᱦᱮᱸᱫ ᱥᱮ ᱵᱟᱝ? ᱚᱱᱟ ᱦᱚᱸ ᱵᱟᱹᱞᱤᱧ ᱵᱟᱲᱟᱭ ᱛᱟᱦᱮᱸᱫᱼᱟ᱾ ᱢᱟᱱᱮ ᱥᱟᱱᱟᱢ ᱦᱚᱲ ᱠᱚ ᱞᱟᱹᱭᱮᱫ ᱛᱟᱦᱮᱸᱫ ᱥᱤᱢᱟᱹᱞ ᱴᱩᱰᱩ ᱫᱚᱭ ᱦᱟᱱᱟ ᱯᱩᱨᱤ ᱟᱠᱟᱱᱟ᱾ ᱦᱚᱸ, ᱦᱚᱸ, ᱚᱱᱠᱟ ᱜᱮ ᱟᱹᱞᱤᱧ ᱦᱚᱸ ᱦᱚᱲ ᱞᱟᱹᱭ ᱪᱟᱞ ᱠᱟᱛᱷᱟ ᱛᱮᱜᱮ ᱞᱤᱧ ᱟᱸᱡᱚᱢ ᱟᱠᱟᱫᱼᱟ ᱡᱮ ᱩᱱᱤ ᱫᱚ ᱵᱟᱹᱱᱩᱜ ᱮᱭᱟ ᱢᱮᱱᱛᱮ᱾ ᱟᱪᱪᱷᱟ, ᱱᱚᱜᱼᱚᱭ ᱵᱚᱱ ᱧᱮᱞ ᱠᱮᱜᱼᱟ, ᱱᱩᱠᱤᱱ ᱜᱚᱢᱠᱮ ᱛᱤᱠᱤᱱ ᱦᱚᱸᱠᱤᱱ ᱢᱮᱱᱮᱫᱼᱟ, ᱥᱤᱢᱚᱞ ᱴᱩᱰᱩ ᱫᱚ ᱢᱤᱫ ᱜᱤᱫᱽᱨᱟᱹ ᱠᱷᱚᱱ ᱩᱱᱠᱤᱱ ᱥᱟᱞᱟᱜ ᱠᱤᱱ ᱜᱟᱛᱮᱜ ᱛᱟᱦᱮᱸᱫ, ᱢᱮᱱᱠᱷᱟᱱ ᱩᱱᱠᱤᱱ ᱦᱚᱸ ᱛᱟᱞᱟᱨᱮ ᱜᱮᱯ ᱠᱷᱟᱹᱛᱤᱨ ᱵᱟᱹᱠᱤᱱ ᱴᱷᱤᱠᱟᱹ ᱫᱟᱲᱮᱭᱟᱜ ᱠᱟᱱ ᱛᱟᱦᱮᱸᱫ ᱡᱮ ᱥᱤᱢᱚᱞ ᱴᱩᱰᱩ ᱫᱚᱭ ᱜᱚᱡ ᱟᱠᱟᱱ ᱛᱟᱦᱮᱸᱫ ᱥᱮ ᱪᱤᱠᱟᱹ ᱟᱠᱟᱱ ᱛᱟᱦᱮᱸᱫ᱾ ᱱᱩᱠᱤᱱᱟᱜ ᱞᱟᱹᱭ ᱛᱮᱦᱚᱸ ᱚᱱᱠᱟ ᱜᱮ ᱵᱩᱡᱷᱟᱹᱜ ᱠᱟᱱᱟ᱾ ᱢᱮᱱᱠᱷᱟᱱ ᱩᱱᱠᱤᱱᱟᱜ ᱟᱲᱟᱝ ᱡᱟᱦᱟᱸ ᱢᱮᱱᱟᱜᱼᱟ, ᱱᱤᱛᱚᱜ ᱦᱚᱸ ᱚᱱᱠᱟ ᱜᱮ ᱢᱮᱱᱟᱜᱼᱟ᱾ ᱥᱮᱫᱟᱭ ᱡᱟᱦᱟᱸ ᱞᱮᱠᱟ ᱠᱤᱱ ᱥᱮᱨᱮᱧ ᱛᱟᱦᱮᱸᱫ, ᱚᱱᱠᱟ ᱜᱮ ᱱᱩᱠᱤᱱ ᱜᱚᱢᱠᱮ ᱛᱤᱠᱤᱱ ᱦᱚᱸ ᱞᱟᱹᱭᱮᱫᱼᱟ ᱠᱤᱱ, ᱚᱱᱟ ᱞᱤᱴᱷᱩᱨ ᱟᱲᱟᱝ ᱜᱮ ᱢᱮᱱᱟᱜ ᱛᱤᱧ᱾ ᱟᱪᱪᱷᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱡᱚᱭ ᱵᱟᱥᱠᱮ, ᱟᱹᱛᱩ ᱫᱚ ᱛᱟᱞᱮ ᱦᱩᱭᱩᱜ ᱠᱟᱱᱟ ᱯᱟᱺᱰᱩᱥᱟᱹᱭ, ᱴᱚᱞᱟ ᱠᱟᱹᱨᱩᱰᱤ᱾ ᱟᱪᱪᱷᱟ, ᱴᱷᱤᱠ ᱜᱮᱭᱟ᱾ ᱱᱚᱣᱟ ᱫᱚ ᱰᱩᱢᱩᱨᱤᱭᱟᱹ ᱵᱞᱚᱠ ᱯᱨᱚᱠᱷᱚᱸᱰ ᱜᱮ ᱯᱟᱲᱟᱜᱼᱟ᱾ ᱦᱳᱭ᱾ ᱟᱹᱰᱤ ᱟᱹᱰᱤ ᱥᱟᱨᱦᱟᱣ ᱮᱱᱠᱷᱟᱱ ᱱᱚᱣᱟ ᱵᱟᱰᱟᱭ ᱦᱚᱪᱚ ᱞᱟᱹᱜᱤᱫ ᱛᱮ᱾ ᱮᱱᱠᱷᱟᱱ ᱢᱚᱥᱟᱵᱚᱱᱤ ᱠᱷᱚᱱ ᱤᱧ ᱫᱷᱚᱱᱚᱱᱡᱚᱭ ᱥᱚᱨᱮᱱ ᱟᱨ ᱠᱮᱢᱨᱟᱢᱮᱱ ᱢᱟᱱᱚᱛᱟᱱ ᱵᱷᱤᱢᱥᱮᱱ ᱥᱚᱨᱮᱱ ᱥᱟᱶ᱾ ᱜᱳᱞ ᱜᱟᱯᱟᱢ ᱡᱚᱢᱟ? ᱵᱟᱝᱟ᱾ ᱪᱤᱱᱤ ᱞᱟᱹᱰᱩᱢ ᱡᱚᱢᱟ? ᱵᱟᱝᱟ᱾ ᱜᱳᱞ ᱜᱟᱯᱟᱢ ᱡᱚᱢᱟ? ᱵᱟᱝᱟ᱾ ᱪᱤᱱᱤ ᱞᱟᱹᱰᱩᱢ ᱡᱚᱢᱟ? ᱵᱟᱝᱟ᱾ ᱪᱮᱫ ᱟᱫᱚᱢ ᱡᱚᱢᱟ ᱞᱟᱹᱭ ᱢᱮ, ᱮ ᱜᱚ ᱫᱩᱞᱟᱹᱲ ᱛᱤᱧ? ᱜᱳᱞ ᱜᱟᱯᱟ ᱵᱟᱝ ᱛᱤᱧᱟ, ᱪᱤᱱᱤ ᱞᱟᱹᱰᱩ ᱵᱟᱝ ᱛᱤᱧᱟ᱾ ᱜᱳᱞ ᱜᱟᱯᱟ ᱵᱟᱝ ᱛᱤᱧᱟ, ᱪᱤᱱᱤ ᱞᱟᱹᱰᱩ ᱵᱟᱝ ᱛᱤᱧᱟ᱾ ᱱᱚᱜᱼᱚ ᱱᱚᱝᱠᱟ ᱱᱮᱛᱟᱨ ᱠᱚᱲᱟ ᱢᱟ ᱦᱤᱨᱳ ᱠᱚᱲᱟ ᱫᱚ ᱦᱤᱨᱳ ᱞᱮᱠᱟ ᱥᱮᱨᱮᱧ, ᱟᱫᱚ ᱚᱱᱟᱜᱮ ᱨᱤᱯᱤᱴ ᱨᱩᱣᱟᱹᱲᱚᱜ ᱠᱟᱱᱟ᱾ ᱥᱤᱢᱚᱞ ᱵᱟᱹᱵᱩ, ᱟᱞᱮ ᱦᱚᱸᱵᱤᱱ ᱢᱳᱦᱤᱛ ᱦᱚᱪᱚᱭᱮᱫ ᱞᱮ ᱫᱚ ᱱᱤᱛᱚᱜ ᱫᱩᱲᱩᱵ ᱫᱩᱲᱩᱵ᱾ ᱮᱱᱠᱷᱟᱱ ᱫᱤᱥᱚᱢ ᱦᱚᱲ ᱫᱚ ᱪᱮᱫᱟᱜ ᱵᱟᱠᱚ ᱢᱳᱦᱤᱛᱚᱜᱼᱟ? ᱦᱳᱭ, ᱦᱳᱭ, ᱦᱮᱸ? ᱦᱳᱭ᱾ ᱱᱚᱣᱟ ᱫᱚ ᱟᱹᱰᱤ ᱥᱮᱫᱟᱭ ᱨᱮᱵᱤᱱ ᱥᱮᱨᱮᱧ ᱞᱮᱫᱼᱟ, ᱩᱱ ᱡᱚᱠᱷᱚᱱ ᱵᱤᱱ ᱥᱮᱨᱮᱧ ᱞᱮᱫᱼᱟ᱾ ᱦᱮᱸ, ᱦᱮᱸ, ᱦᱮᱸ᱾ ᱱᱤᱛᱚᱜ ᱦᱚᱸ ᱟᱲᱟᱝ ᱫᱚ ᱛᱟᱹᱵᱤᱱ ᱢᱮᱱᱠᱷᱟᱱ ᱚᱱᱠᱟ ᱜᱮ ᱢᱮᱱᱟᱜᱼᱟ᱾ ᱱᱚᱣᱟ ᱫᱚ ᱢᱟᱱᱟᱣ ᱦᱩᱭᱩᱜᱼᱟ᱾ ᱱᱚᱣᱟ ᱫᱚ ᱜᱚᱰ ᱜᱤᱯᱷᱴ, ᱟᱯ ᱡᱚ ᱵᱚᱞᱮ ᱜᱚᱰ ᱜᱤᱯᱷᱴ ᱦᱮ, ᱥᱟᱦᱤ ᱢᱮ ᱜᱚᱰ ᱜᱤᱯᱷᱴ ᱦᱮ, ᱭᱮ ᱠᱟᱵᱷᱤ ᱡᱟᱛᱟ ᱱᱟᱦᱤ ᱦᱮ᱾ ᱱᱚᱣᱟ ᱫᱚ ᱦᱟᱲᱟᱢᱚᱜ ᱫᱷᱟᱹᱵᱤᱡ ᱱᱚᱣᱟ ᱫᱚ ᱛᱟᱦᱮᱱ ᱜᱮᱭᱟ᱾ ᱦᱮᱸ, ᱦᱮᱸ᱾ ᱟᱹᱵᱤᱱ ᱡᱮᱢᱚᱱ